ᱟᱵᱚ ᱦᱚᱲ ᱟᱹᱰᱤ ᱵᱚᱠᱟ ᱞᱮᱞᱦᱟ ᱦᱮᱱᱟᱜ ᱵᱚᱱᱟ᱾ ᱩᱱᱟᱹᱜ ᱵᱚᱠᱟ ᱞᱮᱞᱦᱟ ᱦᱮᱱᱟᱜ ᱵᱚᱱᱟ, ᱵᱚᱞᱮ ᱵᱚᱠᱟ ᱞᱮᱞᱦᱟ ᱨᱮ ᱢᱩᱪᱟᱹᱫ ᱜᱮ ᱵᱟᱹᱱᱩᱜᱼᱟ, ᱵᱚᱞᱮ ᱩᱱᱟᱹᱜ ᱵᱚᱠᱟ ᱞᱮᱞᱦᱟ ᱦᱮᱱᱟᱜ ᱵᱚᱱᱟ᱾ ᱪᱮᱫ ᱠᱟᱛᱮ ᱢᱮᱱᱟᱜ ᱵᱚᱱᱟ? ᱟᱵᱚ ᱵᱚᱱ ᱵᱩᱡᱷᱟᱹᱣ ᱫᱟᱲᱮᱭᱟᱜ ᱠᱟᱱᱟ? ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱹᱢᱤ ᱛᱮ ᱟᱵᱚ ᱵᱚᱠᱟ ᱞᱮᱞᱦᱟ ᱵᱚᱱ ᱵᱮᱱᱟᱜ ᱠᱟᱱᱟ ᱟᱨ ᱪᱮᱫ ᱠᱟᱱ ᱠᱟᱹᱢᱤᱭ ᱫᱟᱵᱚᱱ ᱟᱵᱚ ᱥᱚᱢᱟᱡᱽ ᱨᱮ? ᱱᱟᱥᱮᱭᱟᱜ ᱦᱩᱫᱤᱥ ᱜᱩᱱᱟᱹᱱ ᱵᱟᱹᱱᱩᱜ ᱛᱟᱵᱚᱱᱟ ᱟᱵᱚ ᱦᱚᱲᱟᱜ᱾ ᱪᱮᱫ ᱠᱟᱱᱟ ᱵᱟᱝ ᱠᱟᱱᱟ, ᱪᱮᱫ ᱜᱮ ᱵᱟᱝ᱾ ᱪᱮᱫ ᱞᱮᱠᱟ ᱟᱵᱚ ᱵᱚᱱ ᱛᱟᱦᱮᱱ ᱠᱟᱱᱟ, ᱪᱮᱫ ᱞᱮᱠᱟ ᱜᱟᱹᱭ ᱰᱟᱝᱨᱟ ᱞᱮᱠᱟ᱾ ᱡᱟᱦᱟᱸ ᱞᱮᱠᱟᱛᱮ ᱟᱵᱚ ᱦᱮᱱᱟᱜ ᱵᱚᱱ ᱜᱮᱭᱟ ᱵᱩᱫᱽᱫᱷᱤ ᱜᱮᱭᱟᱱ ᱦᱚᱲ, ᱞᱮᱠᱤᱱ ᱮᱱᱦᱚᱸ ᱵᱚᱞᱮ ᱟᱵᱚ ᱜᱟᱹᱭ ᱰᱟᱝᱨᱟ ᱞᱮᱠᱟ ᱵᱚᱱ ᱛᱟᱦᱮᱱ ᱠᱟᱱᱟ᱾ ᱪᱮᱫᱟᱜ? ᱵᱟᱰᱟᱭ ᱜᱮᱭᱟᱵᱚᱱ, ᱧᱮᱞ ᱮᱫᱟ ᱵᱟᱹᱲᱤᱡᱚᱜ ᱠᱟᱱᱟ, ᱥᱮ ᱵᱟᱹᱲᱤᱡ ᱠᱚ ᱠᱟᱹᱢᱤᱭᱮᱫᱟ, ᱥᱮ ᱵᱟᱹᱲᱤᱡ ᱵᱚᱱ ᱠᱟᱹᱢᱤᱭᱮᱫᱟ, ᱮᱱᱦᱚᱸ ᱡᱟᱱ ᱵᱩᱡᱽ ᱠᱟᱛᱮ ᱚᱱᱟ ᱵᱚᱱ ᱧᱮᱞ ᱴᱷᱤᱠ ᱠᱟᱛᱮ ᱵᱟᱵᱚᱱ ᱧᱮᱞ ᱴᱷᱤᱠ ᱮᱫᱟ᱾ ᱪᱮᱫᱟᱜ ᱟᱫᱚ ᱱᱤᱝᱠᱟ ᱦᱩᱭᱩᱜ ᱠᱟᱱᱟ? ᱥᱮ ᱟᱵᱚᱣᱟᱜ ᱥᱳᱪ ᱜᱩᱱᱟᱹᱱ ᱚᱱᱠᱟ ᱵᱟᱹᱲᱦᱤᱭᱟᱹ ᱵᱟᱹᱱᱩᱜᱼᱟ? ᱥᱳᱪ ᱜᱩᱱᱟᱹᱱ ᱵᱟᱹᱲᱦᱤᱭᱟᱹ ᱵᱟᱹᱱᱩᱜ ᱵᱚᱱ ᱜᱮ, ᱚᱱᱟᱛᱮ ᱩᱱᱟᱹᱜ ᱦᱚᱲ ᱫᱤᱠᱩ ᱯᱩᱥᱤ ᱠᱚ ᱛᱟᱭᱱᱚᱢ ᱦᱮᱱᱟᱜ ᱵᱚᱱᱟ᱾ ᱦᱚᱞᱟ ᱢᱟᱫᱷᱮᱨ ᱡᱚ ᱦᱩᱭᱮᱱ ᱱᱤᱭᱟᱹ 26 ᱢᱟᱨᱪ, ᱱᱤᱭᱟᱹ ᱵᱤᱦᱟᱨ, ᱵᱟᱝᱜᱟᱞ ᱟᱨ ᱱᱤᱭᱟᱹ ᱡᱷᱟᱲᱠᱷᱚᱸᱰ ᱢᱤᱫᱴᱟᱝ ᱟᱡᱚ ᱟᱯᱷᱣᱟ ᱯᱷᱟᱭᱞᱟᱣ ᱠᱟᱱ ᱯᱮ, ᱟᱯᱮ ᱯᱮ ᱵᱟᱰᱟᱭ ᱜᱮᱭᱟ ᱪᱮᱫ ᱟᱯᱷᱣᱟ ᱠᱟᱱᱟ᱾ ᱢᱤᱫᱴᱮᱱ ᱜᱤᱫᱽᱨᱟᱹ ᱚᱠᱟᱨᱮ ᱵᱟᱝ ᱮ ᱡᱟᱱᱟᱢᱮᱱ, ᱪᱮᱫ ᱞᱮᱠᱟ ᱩᱱᱤ ᱚᱠᱟ ᱫᱚ ᱜᱟᱹᱲᱤ ᱞᱮᱠᱟᱭ ᱧᱮᱞᱚᱜ ᱠᱟᱱᱟ, ᱚᱠᱟ ᱫᱚ ᱨᱚᱴᱮ ᱞᱮᱠᱟᱭ ᱦᱚᱸᱭ ᱧᱮᱞᱚᱜ ᱠᱟᱱᱟ᱾ ᱩᱱᱤ ᱠᱷᱟᱱ ᱛᱮ ᱵᱚᱞᱮ ᱛᱤᱱᱟᱹᱜ ᱦᱚᱲ ᱠᱚ ᱟᱯᱷᱣᱟ ᱡᱚ ᱯᱷᱟᱭᱞᱟᱣ ᱠᱟᱱ, ᱩᱱᱟᱹᱜ ᱦᱚᱲ ᱩᱱᱤ ᱜᱤᱫᱽᱨᱟᱹ ᱯᱤᱪᱷᱟᱹ ᱛᱮ ᱜᱚᱴᱟ ᱧᱤᱫᱟᱹ ᱵᱟᱠᱚ ᱡᱟᱹᱯᱤᱫ ᱞᱮᱫᱟ᱾ ᱪᱮᱫ ᱵᱚᱞᱮ ᱱᱤᱭᱟᱹ ᱡᱚ ᱟᱯᱷᱣᱟ ᱠᱟᱱ, ᱢᱤᱫᱴᱮᱱ ᱦᱚᱲᱮ ᱨᱚᱲ ᱠᱮᱫᱟ, ᱱᱩᱭ ᱵᱚᱞᱮ ᱱᱩᱭ ᱜᱤᱫᱽᱨᱟᱹ ᱟᱞᱚᱯᱮ ᱡᱟᱹᱯᱤᱫᱟ, ᱵᱟᱠᱷᱟᱡ ᱫᱚᱯᱮ ᱜᱚᱡᱚᱜ ᱟᱯᱮ, ᱥᱮ ᱫᱷᱤᱨᱤ ᱯᱮ ᱵᱮᱱᱟᱣᱟ, ᱜᱤᱛᱤᱡ ᱨᱮᱯᱮ ᱛᱟᱦᱮᱱᱟ᱾ ᱵᱚᱞᱮ ᱤᱧ ᱦᱚᱸᱠᱚ ᱯᱷᱳᱱ ᱟᱹᱫᱤᱧᱟ ᱧᱤᱫᱟᱹ, ᱵᱚᱞᱮ ᱵᱮᱨᱮᱫᱚᱜ ᱢᱮ, ᱱᱤᱛ ᱢᱤᱫᱴᱮᱱ ᱜᱤᱫᱽᱨᱟᱹ ᱱᱤᱝᱠᱟᱭ ᱡᱟᱱᱟᱢ ᱟᱠᱟᱱᱟ, ᱟᱜᱟᱨᱮᱢ ᱜᱤᱛᱤᱡ ᱠᱷᱟᱡ, ᱜᱤᱛᱤᱡ ᱛᱟᱦᱮᱸ ᱞᱮᱱ ᱠᱷᱟᱡ ᱫᱚ ᱛᱟᱦᱮᱱᱟ ᱚᱱᱠᱟ ᱜᱮ᱾ ᱤᱧ ᱧᱮᱞ ᱢᱮ, ᱜᱤᱛᱤᱡ ᱤᱱᱟᱹᱧ ᱡᱟᱹᱯᱤᱫ ᱠᱤᱫᱟᱹᱧ, ᱯᱷᱳᱱ ᱟᱹᱫᱤᱧᱟ ᱠᱚ, ᱤᱧ ᱡᱟᱹᱯᱤᱫ ᱠᱮᱫᱟ, ᱚᱠᱚᱧ ᱪᱤᱠᱟ ᱞᱮᱱᱟ? ᱟᱨ ᱫᱩᱱᱤᱭᱟᱹ ᱦᱚᱲ ᱦᱚᱸ ᱟᱨᱦᱚᱸ ᱠᱚ ᱡᱟᱹᱯᱤᱫ ᱠᱮᱫ ᱜᱮᱭᱟ, ᱩᱱᱠᱩ ᱠᱚ ᱫᱷᱤᱨᱤ ᱠᱚ ᱵᱮᱱᱟᱣ ᱮᱱᱟ ᱥᱮ ᱠᱚ ᱜᱚᱡ ᱞᱮᱱ ᱜᱮᱭᱟ? ᱵᱟᱝ᱾ ᱟᱨ ᱵᱚᱞᱮ ᱟᱯᱷᱣᱟ ᱯᱷᱮᱞᱟᱣ ᱦᱚᱲ ᱵᱚᱞᱮ ᱩᱱᱟᱹᱜ ᱵᱟᱹᱲᱤᱡ ᱦᱮᱱᱟᱜ ᱠᱚᱣᱟ᱾ ᱟᱨ ᱡᱚᱛᱚ ᱠᱷᱚᱡ ᱵᱚᱞᱮ ᱟᱯᱷᱣᱟ ᱟᱵᱚ ᱠᱚ ᱚᱠᱚᱭ ᱯᱷᱮᱞᱟᱣ ᱟᱯᱷᱣᱟ? ᱟᱵᱚ ᱵᱚᱱ ᱯᱷᱮᱞᱟᱣ ᱫᱟ᱾ ᱢᱤᱫᱴᱮᱱ ᱦᱚᱲ ᱦᱟᱹᱱᱤ ᱢᱮᱛᱟ ᱯᱷᱳᱱ ᱟᱫᱮᱭᱟ, ᱱᱤᱝᱠᱟ ᱱᱤᱝᱠᱟ ᱠᱟᱛᱷᱟ ᱠᱟᱱᱟ, ᱟᱞᱚᱯᱮ ᱡᱟᱹᱯᱤᱫᱟ᱾ ᱩᱱᱤ ᱦᱟᱹᱱᱤ ᱦᱚᱲᱮ ᱯᱷᱳᱱ ᱟᱫᱮᱭᱟ, ᱩᱱᱤ ᱦᱟᱹᱱᱤ ᱦᱚᱲᱮ ᱯᱷᱳᱱ ᱟᱫᱮᱭᱟ, ᱵᱚᱞᱮ ᱢᱤᱫᱴᱷᱮᱡ ᱜᱮ ᱵᱚᱞᱮ ᱠᱚᱞ ᱤᱭᱟᱹ ᱵᱷᱤᱰᱤᱭᱳ ᱠᱚ ᱠᱚᱞ ᱡᱚᱝ ᱠᱟᱱᱟ, ᱦᱟᱹᱱᱤ ᱱᱤᱝᱠᱟ ᱟᱞᱚᱯᱮ ᱡᱟᱹᱯᱤᱫᱟ, ᱪᱮᱫ ᱵᱚᱞᱮ ᱱᱤᱭᱟᱹ ᱯᱮ ᱡᱟᱹᱯᱤᱫ ᱞᱮᱠᱷᱟᱡ ᱟᱯᱮ ᱯᱮ ᱜᱚᱡᱚᱜᱼᱟ, ᱪᱤᱠᱟᱹᱜᱼᱟ, ᱱᱤᱝᱠᱟ ᱟᱭᱢᱟ ᱞᱮᱠᱟᱱ ᱠᱟᱛᱷᱟ ᱠᱚ ᱠᱚᱞ ᱫᱟ ᱥᱮ ᱟᱨ ᱠᱚ ᱥᱮᱭᱟᱨ ᱫᱟ, ᱵᱚᱞᱮ ᱠᱚ ᱵᱟᱹᱲᱤᱡ ᱪᱟᱵᱟᱭᱮᱱᱟ ᱦᱚᱲ ᱫᱚ ᱵᱚᱞᱮ, ᱠᱷᱟᱥ ᱠᱟᱨᱛᱮ ᱵᱤᱦᱟᱨ ᱨᱮ ᱠᱟᱴᱷᱤᱭᱟᱨ ᱡᱤᱞᱟᱹ ᱨᱮᱱ᱾ ᱵᱚᱞᱮ ᱜᱚᱴᱟᱧ ᱠᱩᱞᱤ ᱠᱮᱫ ᱠᱚᱣᱟ ᱱᱤᱭᱟᱹ ᱠᱟᱛᱷᱟ, ᱱᱤᱭᱟᱹ ᱥᱟᱹᱦᱤ ᱜᱮᱭᱟ ᱥᱮ ᱜᱟᱞᱟᱛ ᱜᱮᱭᱟ? ᱡᱚᱛᱚ ᱠᱚ ᱢᱮᱱᱫᱟ ᱥᱟᱹᱦᱤ ᱜᱮᱭᱟ᱾ ᱩᱱᱟᱹᱜ ᱵᱚᱠᱟ ᱞᱮᱞᱦᱟ ᱦᱮᱱᱟᱜ ᱵᱚᱱᱟ ᱵᱚᱞᱮ᱾ ᱟᱨ ᱵᱚᱞᱮ ᱪᱮᱫᱟᱜ ᱠᱚ ᱯᱷᱳᱱ ᱡᱚᱝᱟᱜ ᱠᱟᱱᱟ ᱵᱚᱞᱮ? ᱵᱚᱞᱮ ᱟᱯᱷᱣᱟ ᱫᱚ ᱟᱢ ᱤᱧ ᱜᱮᱛᱚᱢ ᱯᱷᱮᱞᱟᱣ ᱫᱟ᱾ ᱟᱨ ᱪᱮᱫ ᱯᱷᱟᱭᱫᱟᱢ ᱧᱟᱢ ᱠᱮᱫᱟ ᱟᱯᱷᱣᱟ ᱯᱷᱮᱞᱟᱣ ᱠᱟᱛᱮᱫ? ᱜᱚᱴᱟ ᱧᱤᱫᱟᱹ ᱦᱚᱲ ᱵᱟᱠᱚ ᱡᱟᱹᱯᱤᱫ ᱞᱮᱫᱟ ᱚᱱᱟ ᱵᱚᱛᱚᱨ ᱛᱮ᱾ ᱫᱚᱵᱟᱨᱟ ᱢᱤᱫ ᱰᱟᱦᱟᱨᱤᱧ ᱨᱚᱲᱟ, ᱵᱚᱞᱮ ᱩᱱᱠᱩ ᱦᱚᱲ ᱠᱚ ᱜᱚᱡ ᱞᱮᱱ ᱜᱮᱭᱟ, ᱚᱠᱚᱭ ᱠᱚ ᱡᱟᱹᱯᱤᱫ ᱠᱟᱜ ᱛᱟᱦᱮᱸᱫ ᱜᱮ, ᱩᱱᱠᱩ ᱵᱟᱠᱚ ᱜᱚᱡ ᱞᱮᱱᱟ᱾ ᱪᱮᱫ ᱚᱱᱟ ᱯᱷᱟᱞᱛᱩ ᱟᱯᱷᱣᱟ ᱯᱷᱮᱞᱟᱣ ᱠᱟᱛᱮᱫ? ᱱᱟᱥᱮᱭᱟᱜ ᱦᱩᱫᱤᱥᱚᱜ ᱵᱚᱱ ᱯᱮ, ᱱᱟᱥᱮᱭᱟᱜ ᱜᱩᱱᱟᱹᱱᱚᱜ ᱯᱮ᱾ ᱪᱮᱫ ᱱᱤᱭᱟᱹ ᱵᱚᱞᱮ ᱟᱱᱫᱷ ᱵᱤᱥᱣᱟᱥ ᱨᱮᱯᱮ ᱤᱭᱟᱹ ᱛᱟᱦᱮᱱ ᱠᱟᱱᱟ ᱟᱯᱮ ᱦᱚᱲ ᱥᱮ ᱟᱵᱚ ᱦᱚᱲ? ᱱᱟᱥᱮᱭᱟᱜ ᱥᱳᱪ ᱜᱩᱱᱟᱹᱱ ᱫᱚ ᱵᱟᱹᱱᱩᱜ ᱛᱟᱵᱚᱱᱟ, ᱟᱱᱫᱷ ᱵᱤᱥᱣᱟᱥ ᱨᱮᱵᱚᱱ ᱛᱟᱦᱮᱱ ᱠᱟᱱᱟ᱾ ᱱᱤᱭᱟᱹ ᱱᱟᱥᱮᱭᱟᱜ ᱡᱮᱞᱮᱧᱚᱜᱼᱟ ᱢᱤᱫᱴᱮᱱ ᱱᱤᱭᱟᱹ ᱠᱤᱥᱟᱹ, ᱟᱨᱦᱚᱸ ᱢᱤᱫᱴᱮᱱ ᱠᱤᱥᱟᱹᱧ ᱞᱟᱹᱭ ᱟᱯᱮ ᱠᱟᱱᱟ᱾ ᱱᱤᱭᱟᱹ ᱟᱱᱫᱷ ᱵᱤᱥᱣᱟᱥ ᱪᱮᱫ ᱠᱟᱱᱟ ᱟᱨ ᱪᱮᱫ ᱞᱮᱠᱟᱛᱮ ᱟᱱᱫᱷ ᱵᱤᱥᱣᱟᱥ ᱠᱚ ᱵᱤᱥᱣᱟᱥᱚᱜ ᱠᱟᱱᱟ, ᱚᱱᱟ ᱢᱤᱫᱴᱮᱱ ᱠᱤᱥᱟᱹᱧ ᱨᱚᱲ ᱮᱫᱟ᱾ ᱱᱤᱭᱟᱹ ᱱᱟᱥᱮ ᱧᱮᱞ ᱯᱮ ᱥᱩᱨᱩ ᱠᱷᱚᱡ, ᱱᱟᱥᱮᱭᱟᱜ ᱱᱤᱭᱟᱹ ᱵᱷᱤᱰᱤᱭᱳ ᱟᱹᱰᱤ ᱡᱮᱞᱮᱧ ᱪᱟᱞᱟᱜ ᱠᱟᱱᱟ ᱦᱟᱸᱜ᱾ ᱵᱚᱞᱮ ᱢᱤᱫᱴᱮᱱ ᱨᱟᱡᱟᱭ ᱛᱟᱦᱮᱸ ᱠᱟᱱᱟ᱾ ᱨᱟᱡᱟ ᱨᱮᱱ ᱢᱟᱱᱮ ᱡᱚᱠᱷᱚᱱ ᱦᱤᱥᱟᱹᱵ ᱠᱤᱛᱟᱹᱵ ᱮ ᱛᱟᱦᱮᱸ ᱠᱟᱱᱟ ᱥᱮ ᱡᱟ ᱵᱩᱫᱽᱫᱷᱤᱢᱟᱱ ᱜᱮᱭᱟᱱ ᱦᱚᱲᱮ ᱛᱟᱦᱮᱸ ᱠᱟᱱ, ᱩᱱᱤ ᱥᱚᱸᱜᱮ ᱫᱚᱦᱚ ᱠᱟᱫᱮ ᱛᱟᱦᱮᱸᱫ᱾ ᱩᱱᱤ ᱠᱩᱞᱤ ᱠᱮᱫᱮᱭᱟ, "ᱪᱮᱫ ᱟᱱᱫᱷ ᱵᱤᱥᱣᱟᱥ ᱪᱮᱫ ᱠᱟᱱᱟ?" ᱟᱫᱚᱭ ᱩᱱᱤ ᱡᱚᱭ ᱥᱮ ᱵᱟᱹᱡᱤᱨ ᱥᱮ ᱪᱤᱞᱤ ᱠᱚ ᱢᱮᱛᱟᱣ ᱠᱚᱣᱟ, ᱵᱟᱹᱧ ᱵᱟᱲᱟᱭᱟ ᱩᱱᱟᱹᱜ ᱦᱚᱸ᱾ ᱟᱫᱚ ᱩᱱᱤ ᱫᱚᱭ ᱢᱮᱱ ᱠᱮᱫᱟ, "ᱤᱧ ᱫᱚ ᱪᱷᱩᱴᱤ 4 ᱫᱤᱱ 4 ᱞᱟᱹᱜᱤᱫ, 4 ᱫᱤᱱ ᱞᱟᱹᱜᱤᱫ ᱤᱢᱟᱹᱧ ᱯᱮ ᱪᱷᱩᱴᱤ᱾" ᱛᱚ 4 ᱫᱤᱱ ᱞᱟᱹᱜᱤᱫ ᱩᱱᱤ ᱠᱚᱭ ᱡᱚᱝ ᱮᱱᱟ ᱪᱷᱩᱴᱤ᱾ ᱛᱚ ᱪᱟᱞᱟᱣ ᱮᱱᱟ ᱪᱷᱩᱴᱤ᱾ ᱩᱱᱤ ᱡᱚ ᱪᱷᱩᱴᱤ ᱠᱚᱭ ᱡᱚᱝ ᱪᱟᱞᱟᱣ ᱮᱱᱟ ᱵᱚᱞᱮ ᱢᱤᱫᱴᱮᱱ ᱤᱭᱟᱹ ᱴᱷᱮᱡ, ᱢᱩᱪᱤ ᱴᱷᱮᱡ᱾ ᱢᱩᱪᱤ ᱴᱷᱮᱡ ᱢᱮᱛᱟᱭ ᱠᱟᱱᱟ, ᱢᱩᱪᱤ ᱢᱮᱛᱟᱭ ᱢᱤᱫ ᱵᱚᱞᱮ 2 ᱵᱤᱛᱟᱹ ᱡᱮᱞᱮᱧ ᱟᱨ 1 ᱵᱤᱛᱟᱹ ᱪᱟᱣᱲᱟ ᱢᱤᱫᱴᱮᱱ ᱡᱩᱛᱤ ᱵᱮᱱᱟᱣ ᱢᱮ ᱥᱮ ᱪᱟᱯᱷᱚᱞ ᱵᱮᱱᱟᱣ ᱢᱮ᱾ ᱚᱱᱟ ᱪᱟᱯᱷᱚᱞ ᱨᱮ ᱥᱳᱱᱟ, ᱪᱟᱸᱫᱤ ᱟᱨ ᱦᱤᱨᱟᱹ ᱢᱩᱛᱤ ᱡᱚᱛᱚ ᱚᱱᱟ ᱞᱟᱜᱟᱣ ᱠᱟᱜ ᱢᱮ ᱚᱱᱟ ᱪᱟᱯᱷᱚᱞ ᱨᱮ᱾ ᱟᱫᱚ ᱩᱱᱤ ᱢᱩᱪᱤᱭ ᱢᱮᱱ ᱠᱮᱫᱟ, "ᱪᱮᱫᱟᱜ ᱟᱫᱚ? ᱤᱧ ᱪᱮᱫ ᱞᱮᱠᱟᱧ ᱢᱮᱛᱟᱢ ᱠᱟᱱ ᱚᱱᱠᱟ ᱠᱟᱹᱢᱤ ᱢᱮ, ᱟᱨ ᱱᱤᱭᱟᱹ ᱪᱟᱯᱷᱚᱞ ᱵᱮᱱᱟᱣ ᱢᱮ ᱥᱮ ᱡᱩᱛᱤ ᱵᱮᱱᱟᱣ ᱢᱮ᱾" ᱛᱚᱵᱮ ᱦᱮᱸ, ᱚᱱᱠᱟᱭ ᱵᱮᱱᱟᱣ ᱠᱮᱫᱟ ᱵᱚᱞᱮ, ᱥᱚᱱᱟ ᱪᱟᱸᱫᱤ ᱛᱮ ᱡᱚᱛᱚ ᱛᱟᱨ ᱛᱮ ᱢᱚᱡᱽ ᱜᱮ ᱵᱮᱱᱟᱣ ᱠᱮᱫᱟ, ᱵᱟᱹᱲᱤᱡ ᱦᱚᱸᱭ ᱵᱮᱱᱟᱣ ᱠᱮᱫᱟ ᱵᱚᱞᱮ, ᱪᱮ ᱢᱟᱦᱟᱨᱟᱡᱟ ᱥᱮ ᱞᱟᱹᱴᱩ ᱞᱟᱹᱴᱩ ᱦᱚᱲ ᱠᱚ ᱚᱱᱟ ᱠᱚ ᱦᱚᱨᱚᱜ ᱵᱚᱞᱮ, ᱥᱚᱱᱟ ᱪᱟᱸᱫᱤ ᱨᱮ ᱥᱮ ᱦᱤᱨᱟᱹ ᱢᱩᱛᱤ ᱚᱱᱟ ᱨᱮᱭ ᱨᱚᱜ ᱢᱤᱞᱟᱹᱣ ᱮᱫᱟ᱾ ᱛᱚ ᱵᱚᱞᱮ ᱛᱚᱵᱮ ᱚᱱᱟᱭ ᱛᱮᱭᱟᱨ ᱠᱮᱫ ᱠᱷᱟᱡ ᱛᱚᱵᱮ ᱦᱚᱦᱚ ᱟᱫᱮᱭᱟ ᱵᱮᱱᱟᱣ ᱮᱱᱟ, ᱛᱚᱵᱮ ᱥᱟᱵ ᱠᱮᱫᱮ, ᱮᱢᱟᱣ ᱫᱮᱭᱟᱭ ᱟᱨ ᱢᱮᱛᱟᱣ ᱫᱮᱭᱟ ᱱᱤᱭᱟᱹ ᱠᱟᱛᱷᱟ, ᱩᱱᱤ ᱡᱚ ᱵᱟᱹᱡᱤᱨᱮ ᱛᱟᱦᱮᱸ ᱠᱟᱱᱟ, ᱩᱱᱤ ᱢᱮᱛᱟᱣ ᱫᱮᱭᱟ ᱪᱮᱫ, ᱱᱤᱭᱟᱹ ᱠᱟᱛᱷᱟ ᱚᱠᱚᱭ ᱦᱚᱸ ᱠᱚ ᱵᱟᱰᱟᱭ, ᱱᱤᱭᱟᱹ ᱟᱢ ᱵᱮᱱᱟᱣ ᱠᱮᱫᱟ, ᱟᱢ ᱴᱷᱮᱱ ᱜᱮ ᱛᱟᱦᱮᱱ, ᱟᱨ ᱱᱤᱛᱚᱜ ᱤᱧ ᱤᱫᱤᱭᱮᱫᱟ ᱱᱤᱭᱟᱹ ᱫᱚ᱾ ᱤᱫᱤ ᱠᱮᱫᱟᱭ᱾ ᱟᱨ ᱩᱱᱤ ᱵᱟᱹᱡᱤᱨ ᱫᱚ ᱛᱟᱦᱮᱸ ᱠᱟᱱ, ᱩᱱᱤ ᱫᱚᱭ ᱢᱤᱫᱴᱮᱱ ᱚᱱᱟ ᱡᱩᱛᱤ ᱫᱚᱭ ᱢᱤᱫᱴᱮᱱ ᱫᱚᱦᱚ ᱠᱮᱫᱟ ᱚᱸᱰᱮ, ᱟᱨ ᱢᱤᱫᱴᱮᱱ ᱢᱚᱱᱫᱤᱨ ᱨᱮ ᱪᱟᱯᱟᱫ ᱠᱮᱫᱟ, ᱪᱟᱯᱟᱫ ᱚᱸᱰᱮ ᱫᱚᱦᱚ ᱦᱚᱴᱚ ᱠᱮᱫᱟ, ᱢᱤᱫᱴᱮᱱ ᱟᱠᱚ ᱚᱲᱟᱜ ᱮ ᱫᱚᱦᱚ ᱠᱮᱫᱟ᱾ ᱛᱚᱵᱮ ᱡᱚ ᱚᱠᱚᱭ ᱯᱩᱡᱟᱹᱨᱤ ᱛᱟᱦᱮᱸ ᱠᱟᱱᱟ ᱢᱚᱱᱫᱤᱨ ᱨᱮᱱ, ᱩᱱᱤ ᱧᱮᱞ ᱠᱮᱫᱟ ᱡᱩᱛᱤ, ᱦᱟᱨᱮ ᱪᱟᱸᱫᱳ, ᱩᱱᱤ ᱵᱟᱵᱟ ᱱᱤᱭᱟᱹ ᱢᱟ ᱧᱮᱞ ᱛᱚᱨᱟ ᱩᱱᱤ ᱢᱟ ᱦᱟᱫᱟᱥᱮᱱ᱾ ᱪᱮᱫ ᱦᱟᱫᱟᱥ ᱮᱱᱟ? ᱦᱟᱨᱮ ᱡᱩᱛᱤ, ᱤᱱᱟᱹ ᱡᱩᱛᱟ ᱥᱮ ᱪᱟᱯᱚᱞ ᱟᱹᱰᱤ ᱢᱚᱡᱽ ᱥᱚᱱᱟ ᱪᱟᱸᱫᱤ ᱛᱮ ᱢᱮᱱᱟᱜ, ᱯᱟᱥᱮ ᱱᱤᱭᱟᱹ ᱪᱟᱸᱫᱳ ᱵᱟᱵᱟᱣᱟᱜ ᱠᱟᱱ, ᱯᱟᱥᱮ ᱱᱤᱭᱟᱹ ᱪᱟᱸᱫᱳ ᱵᱟᱵᱟᱣᱟᱜ ᱠᱟᱱ᱾ ᱩᱱᱤ ᱫᱚᱭ ᱢᱚᱡᱽ ᱜᱮ ᱰᱚᱵᱚᱜ ᱡᱚᱦᱟᱨ ᱫᱟ, ᱢᱚᱡᱽ ᱜᱮ ᱵᱟᱹᱲᱦᱤᱭᱟᱹ ᱟᱥᱛᱷᱟᱱ ᱨᱮ ᱫᱚᱦᱚ ᱠᱮᱫᱟ ᱩᱱᱤ ᱯᱩᱡᱟᱹᱨᱤ ᱫᱚ᱾ ᱟᱨ ᱡᱚᱛᱚ ᱦᱚᱲ ᱜᱮ ᱚᱱᱟ ᱠᱚ ᱧᱮᱞ ᱫᱟᱠᱚ, ᱵᱟᱝ ᱡᱩᱛᱤ ᱵᱟᱝ, ᱵᱚᱞᱮ ᱥᱚᱱᱟ ᱪᱟᱸᱫᱤ ᱛᱮᱜᱮ ᱯᱮᱨᱮᱡ ᱟᱠᱟᱱᱟ᱾ ᱟᱨ ᱩᱱᱠᱩ ᱠᱚ ᱢᱮᱱᱫᱟ, ᱪᱮᱫ ᱱᱤᱭᱟᱹ ᱪᱟᱸᱫᱳ ᱵᱟᱵᱟᱣᱟᱜ ᱠᱟᱱ ᱜᱮᱭᱟ᱾ ᱡᱚᱛᱚ ᱦᱚᱲ ᱚᱱᱠᱟ ᱠᱚ ᱰᱚᱵᱚᱜ ᱟᱜ ᱠᱟᱱᱟ, ᱡᱚᱛᱚ ᱦᱚᱲ ᱛᱤᱱᱟᱹᱜ ᱠᱚ ᱦᱤᱡᱩᱜ ᱠᱟᱱᱟ, ᱚᱱᱟ ᱠᱚ ᱰᱚᱵᱚᱜ, ᱦᱮᱸ, ᱪᱟᱸᱫᱳ ᱵᱟᱵᱟ ᱦᱮᱡ ᱞᱮᱱᱟ ᱱᱚᱰᱮ, ᱱᱚᱰᱮ ᱦᱮᱡ ᱞᱮᱱᱟ ᱟᱨ ᱢᱤᱫ ᱡᱩᱛᱤ ᱡᱟᱹᱱᱤᱡ ᱛᱟᱦᱮᱸᱭᱮᱱ ᱛᱟᱭᱟ, ᱡᱩᱛᱟ ᱛᱟᱦᱮᱸᱭᱮᱱ ᱛᱟᱭᱟ ᱡᱟᱹᱱᱤᱡ, ᱥᱮ ᱪᱟᱯᱚᱞ ᱛᱟᱦᱮᱸᱭᱮᱱ ᱛᱟᱭᱟ᱾ ᱡᱚᱛᱚ ᱦᱚᱲ ᱯᱟᱹᱨᱤ ᱯᱟᱹᱨᱤ ᱛᱮ ᱵᱚᱞᱮ ᱠᱚ ᱰᱚᱵᱚᱜ ᱟᱫᱟ ᱠᱚ, ᱰᱚᱵᱚᱜ ᱟᱜ ᱠᱟᱱᱟ ᱠᱚ, ᱪᱟᱞᱟᱜ ᱠᱟᱱᱟ ᱠᱚ, ᱡᱚᱛᱚ ᱵᱚᱞᱮ ᱚᱱᱟ ᱡᱤᱞᱟᱹ ᱨᱮᱱ ᱦᱚᱲ ᱫᱚᱠᱚ ᱵᱟᱰᱟᱭ ᱪᱟᱵᱟ ᱠᱮᱫᱟ, ᱱᱤᱭᱟᱹ ᱢᱤᱫᱴᱮᱡ ᱪᱟᱸᱫᱳ ᱵᱟᱵᱟᱣᱟᱜ ᱪᱟᱯᱚᱞ ᱫᱚ ᱦᱮᱱᱟᱜᱼᱟ᱾ ᱛᱚᱵᱮ ᱤᱥᱠᱮ ᱵᱟᱫ ᱩᱱᱤ ᱨᱟᱡᱟ ᱴᱷᱮᱡ ᱦᱚᱸ ᱱᱤᱭᱟᱹ ᱠᱟᱛᱷᱟ ᱪᱟᱞᱟᱣ ᱮᱱᱟ᱾ ᱨᱟᱡᱟ ᱴᱷᱮᱡ ᱪᱟᱞᱟᱣ ᱮᱱ ᱠᱷᱟᱡ ᱨᱟᱡᱟᱭ ᱢᱮᱱ ᱠᱮᱫᱟ, "ᱱᱚᱣᱟ ᱪᱟᱯᱚᱞ ᱟᱹᱜᱩᱭ ᱯᱮ ᱥᱮ ᱡᱩᱛᱟ ᱟᱹᱜᱩᱭ ᱯᱮ᱾" ᱟᱹᱜᱩ ᱠᱮᱫᱟ ᱠᱚ, ᱧᱮᱞ ᱠᱮᱫᱟᱭ, ᱦᱟᱭᱨᱮ ᱪᱟᱸᱫᱳ, ᱩᱱᱤ ᱦᱚᱸ ᱨᱟᱡᱟ ᱦᱚᱸᱭ ᱢᱮᱱ ᱠᱮᱫᱟ, "ᱦᱟᱭᱨᱮ, ᱱᱩᱭ ᱢᱟ ᱪᱟᱸᱫᱳ ᱵᱟᱵᱟᱣᱟᱜ ᱠᱟᱱ ᱜᱮ᱾" ᱩᱱᱤ ᱦᱚᱸᱭ ᱰᱚᱵᱚᱜ ᱟᱫᱟ, ᱩᱱᱤ ᱦᱚᱸᱭ ᱤᱠᱷᱲᱩᱢ ᱠᱟᱛᱮ ᱰᱚᱵᱚᱜ ᱟᱫᱟ, ᱚᱱᱟ ᱵᱟᱝ ᱪᱟᱸᱫᱳ ᱵᱟᱵᱟᱣᱟᱜ ᱠᱟᱱ ᱜᱮ᱾ ᱨᱟᱡᱟ ᱦᱚᱸ ᱰᱚᱵᱚᱜ ᱟᱫᱟ᱾ ᱛᱚᱵᱮ ᱤᱱᱟᱹᱜ ᱫᱤᱱ ᱛᱮ ᱩᱱᱤ ᱵᱟᱹᱡᱤᱨᱟᱜ ᱦᱚᱸ ᱡᱚ 4 ᱫᱤᱱ ᱦᱟᱯᱛᱟᱭ, ᱮᱱᱛᱮ 4 ᱦᱟᱯᱛᱟᱭ ᱨᱮᱱᱟᱜ ᱪᱷᱩᱴᱤ ᱦᱟᱛᱟᱣ ᱞᱮ, ᱩᱱᱟᱹᱜ ᱛᱮ ᱩᱱᱤ ᱦᱮᱡ ᱮᱱᱟᱭ᱾ ᱦᱮᱡ ᱮᱱ ᱠᱷᱟᱡ ᱟᱹᱰᱤ ᱩᱫᱟᱹᱥ ᱦᱮᱡ ᱮᱱᱟ ᱩᱱᱤ ᱫᱚ ᱨᱟᱡᱟ ᱴᱷᱮᱡ ᱫᱚ᱾ ᱟᱫᱚ ᱨᱟᱡᱟᱭ ᱢᱮᱱᱫᱟ, "ᱪᱮᱫ ᱟᱢ ᱫᱚ ᱩᱱᱟᱹᱜ ᱩᱫᱟᱹᱥ ᱪᱤᱠᱟᱛᱮᱢ ᱦᱮᱡ ᱮᱱᱟ? ᱟᱨ ᱪᱮᱫ ᱣᱟᱡᱟ ᱠᱟᱱᱟ?" ᱟᱫᱚᱭ ᱢᱮᱱᱫᱟ, "ᱪᱮᱫ ᱤᱧ ᱢᱮᱱᱟ, ᱤᱧ ᱵᱟᱯ ᱫᱟᱫᱟᱣᱟᱜ ᱢᱤᱫᱴᱮᱱ ᱪᱟᱯᱷᱚᱞ ᱛᱟᱦᱮᱸ ᱠᱟᱱᱟ, ᱢᱤᱫ ᱡᱚᱲᱟ ᱫᱚ ᱠᱚ ᱠᱚᱢᱲᱚ ᱠᱮᱫᱟ ᱟᱨ ᱢᱤᱫ ᱡᱚᱲᱟ ᱫᱚ ᱚᱲᱟᱜ ᱨᱮᱜᱮ ᱢᱮᱱᱟᱜᱼᱟ᱾" ᱟᱫᱚ ᱨᱟᱡᱟᱭ ᱢᱮᱱᱫᱟ, "ᱪᱮᱫ ᱠᱟᱱ ᱪᱟᱯᱷᱚᱞ ᱠᱟᱱᱟ?" ᱟᱫᱚᱭ ᱢᱮᱱᱫᱟ, ᱟᱹᱜᱩ ᱮᱱᱛᱮ ᱠᱳᱞ ᱠᱟᱜ ᱠᱚᱣᱟᱭ, ᱟᱹᱜᱩ ᱠᱮᱫᱟ ᱠᱚ᱾ ᱟᱫᱚ ᱱᱤᱭᱟᱹ ᱠᱟᱱᱟ, ᱢᱟ ᱧᱮᱞ ᱢᱮ᱾ ᱚᱱᱟ ᱪᱟᱯᱷᱚᱞ ᱜᱮ ᱡᱚᱭ ᱵᱮᱱᱟᱣ ᱦᱚᱪᱚ ᱞᱮᱫ, ᱚᱱᱟ ᱪᱟᱯᱷᱚᱞ ᱜᱮ ᱚᱱᱟ ᱤᱭᱟᱹ ᱨᱮ ᱠᱚ ᱫᱚᱦᱚ ᱠᱮᱫᱟ, ᱚᱱᱟ ᱪᱟᱯᱷᱚᱞ ᱜᱮ ᱫᱩᱱᱤᱭᱟᱹ ᱦᱚᱲ ᱠᱚ ᱰᱚᱵᱚᱜ ᱟᱜ ᱠᱟᱱᱟ, ᱤᱭᱟᱹᱣᱟᱜ ᱠᱟᱱᱟ, ᱡᱚᱦᱟᱨᱟᱜ ᱠᱟᱱᱟ ᱠᱚ᱾ ᱪᱮᱫ ᱠᱟᱱᱟ? ᱦᱮᱸ, ᱮᱱᱠᱟᱱ ᱟᱯᱷᱣᱟ ᱠᱟᱱ ᱜᱮᱭᱟ᱾ ᱱᱟ ᱵᱩᱡᱷᱟᱹᱣ, ᱱᱟ ᱥᱩᱡᱷᱟᱹᱣ, ᱪᱮᱫ ᱠᱟᱱᱟ ᱵᱟᱝ ᱠᱟᱱᱟ, ᱥᱤᱫᱷᱟᱹ ᱰᱚᱵᱚᱜ ᱡᱚᱦᱟᱨ ᱥᱮ ᱟᱨ ᱟᱯᱷᱣᱟ ᱯᱷᱟᱭᱞᱟᱣ᱾ ᱞᱮᱠᱤᱱ ᱦᱮᱸ ᱮᱱᱠᱟ ᱦᱚᱲ ᱠᱚ ᱟᱯᱷᱣᱟ ᱠᱚ ᱯᱷᱟᱭᱞᱟᱣ ᱠᱮᱫᱟ, ᱦᱮᱸ ᱮᱱᱠᱟ ᱟᱨ ᱵᱚᱞᱮ ᱵᱩᱡᱷᱟᱹᱣ ᱥᱩᱡᱷᱟᱹᱣ ᱵᱟᱹᱱᱩᱜᱼᱟ, ᱡᱚᱛᱚᱣᱟᱜ ᱡᱚ ᱦᱩᱭᱩᱜ ᱠᱟᱱ ᱥᱟᱹᱦᱤ ᱜᱮᱭᱟ᱾ ᱪᱮᱫ ᱞᱮᱠᱟ ᱚᱱᱮ ᱤᱭᱟᱹ ᱡᱚᱛᱚ ᱪᱟᱯᱷᱚᱞ ᱠᱚ ᱡᱚ ᱰᱚᱵᱚᱜ ᱟᱠᱟᱱ ᱞᱮᱠᱟ, ᱚᱱᱟ ᱦᱚᱸ ᱟᱯᱮᱭᱟᱜ ᱡᱤᱱᱫᱮᱜᱤ ᱨᱮ ᱱᱤᱝᱠᱟ ᱦᱚᱸ, ᱟᱵᱚᱣᱟᱜ ᱡᱤᱱᱫᱮᱜᱤ ᱨᱮ ᱱᱤᱝᱠᱟ ᱦᱩᱭᱩᱜ ᱠᱟᱱᱟ᱾ ᱱᱟᱥᱮᱭᱟᱜ ᱦᱩᱫᱤᱥᱚᱜ ᱯᱮ, ᱱᱟᱥᱮᱭᱟᱜ ᱜᱩᱱᱟᱹᱱᱚᱜ ᱯᱮ᱾ ᱦᱮᱸ, ᱱᱤᱝᱠᱟ ᱛᱮᱜᱮ ᱟᱵᱚᱣᱟᱜ ᱥᱚᱢᱟᱡᱽ ᱵᱟᱹᱲᱤᱡ ᱪᱟᱵᱟᱣ ᱟᱠᱟᱱ ᱛᱟᱵᱚᱱᱟ, ᱟᱱᱵᱤᱥᱣᱟᱥ ᱨᱮᱵᱚᱱ ᱛᱟᱦᱮᱱ ᱠᱟᱱᱟ ᱦᱚᱲ᱾ ᱱᱟᱥᱮᱭᱟᱜ ᱰᱤᱡᱤᱴᱟᱞ ᱤᱱᱰᱤᱭᱟ ᱠᱟᱱᱟ, ᱛᱚ ᱰᱤᱡᱤᱴᱟᱞ ᱤᱱᱰᱤᱭᱟ ᱞᱮᱠᱟ ᱜᱩᱱᱟᱹᱱᱚᱜ ᱛᱟᱵᱚᱱ ᱯᱮ᱾ ᱪᱮᱫ ᱦᱟᱱᱟ ᱱᱤᱭᱟᱹ ᱠᱟᱛᱷᱟ ᱠᱚᱨᱮ ᱯᱮ ᱵᱤᱥᱣᱟᱥᱚᱜ ᱠᱟᱱᱟ, ᱚᱱᱟ ᱠᱟᱛᱷᱟ ᱠᱚᱨᱮ ᱟᱞᱚᱯᱮ ᱵᱤᱥᱣᱟᱥᱚᱜᱼᱟ᱾ ᱡᱚ ᱟᱯᱱᱟ ᱢᱚᱱᱮ ᱠᱟᱱᱟ, ᱟᱯᱱᱟ ᱤᱭᱟᱹ ᱠᱟᱱᱟ, ᱚᱱᱟ ᱵᱤᱥᱣᱟᱥᱚᱜ ᱢᱮ, ᱮᱴᱟᱜ ᱦᱚᱲᱟᱜ ᱠᱟᱛᱷᱟ ᱟᱞᱚᱢ ᱵᱤᱥᱣᱟᱥᱚᱜᱼᱟ, ᱵᱟᱠᱷᱟᱡ ᱟᱢ ᱫᱚᱢ ᱵᱟᱹᱲᱤᱡ ᱪᱟᱵᱟᱜᱼᱟ᱾ ᱱᱤᱭᱟᱹ ᱠᱟᱛᱷᱟ ᱢᱚᱡᱽ ᱯᱮ ᱟᱸᱡᱚᱢ ᱠᱮᱫ ᱠᱷᱟᱡ ᱟᱨ ᱥᱮ ᱵᱟᱯᱮ ᱵᱩᱡᱷᱟᱹᱣ ᱞᱮᱠᱷᱟᱡ, ᱫᱚᱵᱟᱨᱟ ᱠᱚᱢᱮᱱᱴ ᱟᱹᱧ ᱯᱮ, ᱛᱚᱵᱮ ᱟᱹᱱᱤᱡ ᱟᱯᱮ ᱠᱩᱪ ᱵᱮᱱᱟᱣ ᱫᱟᱲᱮᱭᱟᱜᱼᱟ ᱠᱚ ᱵᱷᱤᱰᱤᱭᱳ᱾ ᱟᱨ ᱡᱚᱛᱚ ᱠᱷᱚᱡ ᱞᱟᱭᱤᱠ ᱥᱟᱵᱥᱠᱨᱟᱭᱤᱵ ᱟᱞᱚ ᱦᱤᱲᱤᱧ ᱛᱟᱵᱚᱱᱟ᱾ ᱟᱹᱰᱤ ᱢᱮᱦᱱᱚᱛ ᱛᱮ ᱱᱤᱭᱟᱹ ᱠᱚ ᱵᱷᱤᱰᱤᱭᱳᱧ ᱵᱮᱱᱟᱣ ᱮᱫᱟ᱾ ᱡᱚᱦᱟᱨ ᱜᱮ᱾